ᱛᱮᱦᱮᱧ ᱫᱚ ᱦᱚᱨ ᱥᱮᱨᱮᱧ ᱠᱷᱚᱱ ᱟᱨ ᱵᱟᱨᱭᱟ ᱥᱮᱨᱮᱧ ᱵᱚᱱ ᱧᱮᱞᱟ᱾ ᱱᱚᱣᱟ ᱦᱚᱨ ᱥᱮᱨᱮᱧ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱱᱚᱣᱟ ᱯᱩᱛᱷᱤ ᱠᱷᱚᱱ ᱵᱟᱨᱭᱟ ᱥᱮᱨᱮᱧ ᱛᱮᱦᱮᱧ ᱵᱚᱱ ᱧᱮᱞᱟ᱾ ᱱᱚᱣᱟ ᱨᱮ ᱚᱞ ᱟᱠᱟᱱᱟ, ᱦᱟᱸᱥ ᱡᱤᱣᱤ ᱚᱜᱚᱢ ᱫᱚᱨᱭᱟ ᱠᱤᱱ ᱟᱬᱜᱚᱭᱮᱱᱟ, ᱫᱟᱜ ᱨᱮᱠᱤᱱ ᱵᱤᱞᱤ ᱠᱮᱫᱼᱟ᱾ ᱫᱟᱜ ᱡᱤᱣᱤ ᱠᱚ ᱡᱟᱱᱟᱢᱮᱱᱟ, ᱫᱷᱤᱨᱤ ᱵᱩᱨᱩ ᱥᱤᱨᱡᱟᱹᱣᱮᱱᱟ, ᱚᱸᱰᱮ ᱦᱚᱸ ᱡᱤᱣᱤ ᱠᱚ ᱡᱟᱱᱟᱢᱮᱱᱟ᱾ ᱯᱩᱭᱞᱩ ᱠᱷᱚᱸᱫ ᱨᱮ ᱚᱞ ᱟᱠᱟᱱᱟ, ᱪᱟᱸᱫᱚ ᱵᱚᱸᱜᱟᱭ ᱥᱤᱨᱡᱟᱹᱣᱟ ᱫᱚ ᱚᱜᱚᱢ ᱫᱚᱨᱭᱟ ᱛᱟᱞᱟ ᱨᱮᱫᱚ ᱵᱟᱦᱟ ᱛᱩᱞᱟᱹᱢ ᱩᱱᱩᱢᱮᱱᱟ ᱦᱳ᱾ ᱦᱟᱸᱥ ᱡᱤᱣᱤ ᱠᱤᱱ ᱱᱩᱰᱟᱹᱣ ᱨᱟᱠᱟᱵ, ᱦᱟᱸᱥ ᱡᱤᱣᱤ ᱠᱤᱱ ᱱᱩᱰᱟᱹᱣ ᱱᱟᱬᱜᱚᱱ, ᱛᱚᱠᱟ ᱨᱮᱠᱤᱱ ᱵᱤᱞᱤ ᱡᱚᱝᱟ ᱦᱳ᱾ ᱚᱜᱚᱢ ᱫᱚᱨᱭᱟ ᱜᱮ ᱞᱮᱞᱮᱝ ᱜᱮ ᱫᱟᱜ ᱫᱚ ᱪᱷᱤᱞᱠᱟᱹᱣ ᱪᱮᱦᱮᱞ ᱪᱮᱯᱮᱞ ᱫᱟᱜ ᱨᱮᱫᱚ ᱠᱤᱱ ᱵᱤᱞᱤ ᱠᱮᱫᱼᱟ ᱦᱳ᱾ ᱵᱤᱞᱤ ᱵᱚᱦᱮᱞ ᱯᱚᱥᱟᱜ ᱮᱱᱟ, ᱫᱟᱜ ᱨᱮ ᱡᱤᱣᱤ ᱠᱚ ᱡᱟᱱᱟᱢᱮᱱᱟ, ᱡᱤᱣᱤ ᱠᱚᱫᱚ ᱠᱚ ᱱᱟᱹᱛᱤᱧ ᱥᱟᱹᱛᱤᱧ ᱦᱳ᱾ ᱪᱟᱸᱫᱚ ᱵᱚᱸᱜᱟ ᱥᱤᱨᱡᱟᱹᱣᱟ ᱫᱚ ᱚᱜᱚᱢ ᱫᱚᱨᱭᱟ ᱛᱟᱞᱟ ᱨᱮᱫᱚ ᱜᱩᱲᱜᱩ ᱫᱷᱤᱨᱤ ᱪᱟᱯᱮᱭᱮᱱᱟ ᱦᱳ᱾ ᱦᱟᱸᱥ ᱡᱤᱣᱤ ᱠᱤᱱ ᱭᱩᱰᱩ ᱰᱩᱵᱩ, ᱦᱟᱸᱥ ᱡᱤᱣᱤ ᱠᱤᱱ ᱭᱩᱱᱩᱢ ᱱᱟᱹᱲᱤᱥ ᱫᱷᱤᱨᱤ ᱨᱮᱠᱤᱱ ᱥᱮᱴᱮᱨᱮᱱᱟ ᱦᱳ᱾ ᱜᱩᱲᱜᱩ ᱫᱷᱤᱨᱤ, ᱵᱩᱨᱩ ᱫᱷᱤᱨᱤ, ᱫᱟᱜ ᱫᱚᱭ ᱯᱟᱴᱮᱫ, ᱥᱮᱨᱢᱟᱭ ᱥᱮᱴᱮᱡ, ᱪᱮᱛᱟᱱ ᱨᱮᱠᱤᱱ ᱵᱤᱞᱤ ᱠᱮᱫᱼᱟ ᱦᱳ᱾ ᱵᱤᱞᱤ ᱵᱩᱜᱤ ᱯᱚᱥᱟᱜ ᱮᱱᱟ, ᱡᱮᱜᱮ ᱡᱤᱣᱤ ᱠᱚ ᱡᱟᱱᱟᱢᱮᱱᱟ, ᱡᱤᱣᱤ ᱠᱚᱫᱚ ᱠᱚ ᱱᱟᱹᱛᱤᱧ ᱥᱟᱹᱛᱤᱧ ᱦᱳ᱾ ᱱᱚᱰᱮ ᱱᱚᱣᱟ ᱢᱤᱫ ᱵᱟᱠᱥᱚ ᱞᱮᱠᱟᱱᱟᱜ ᱤᱭᱟᱹᱨᱮ ᱚᱞ ᱟᱠᱟᱱᱟ, ᱵᱟᱦᱟ ᱛᱩᱞᱟᱹᱢ᱾ ᱦᱟᱥᱟ ᱵᱟᱦᱟ ᱛᱩᱞᱟᱹᱢ ᱞᱮᱠᱟ ᱟᱴᱮᱫ, ᱫᱟᱜ ᱡᱟᱦᱟᱸ ᱥᱮᱫ ᱰᱷᱟᱠᱟ ᱥᱟᱦᱟ ᱠᱟᱜ, ᱥᱮᱨᱢᱟᱭ ᱥᱮᱴᱮᱡ, ᱟᱹᱰᱤ ᱩᱥᱩᱞ, ᱡᱮᱜᱮ ᱡᱤᱣᱤ ᱠᱚ ᱮᱢᱟᱱ ᱛᱤᱱ ᱡᱚᱛᱚ ᱞᱮᱠᱟᱱ ᱠᱚ᱾ ᱤᱱᱟᱹ ᱛᱟᱭᱚᱢ ᱟᱨ ᱢᱤᱫᱴᱟᱝ ᱥᱮᱨᱮᱧ ᱵᱚᱱ ᱧᱮᱞᱟ, ᱚᱱᱟ ᱚᱞ ᱟᱠᱟᱱᱟ, ᱦᱟᱸᱥ ᱡᱤᱣᱤ ᱟᱨᱦᱚᱸ ᱠᱤᱱ ᱨᱟᱜ ᱱᱮᱦᱚᱨ ᱞᱮᱜᱼᱟ, ᱪᱟᱸᱫᱚ ᱵᱚᱸᱜᱟ ᱟᱨᱦᱚᱸ ᱡᱤᱣᱤ ᱡᱟᱱᱟᱢᱮ ᱱᱟᱲᱫᱮᱭᱟᱫ ᱠᱤᱱᱟ, ᱪᱟᱸᱫᱚ ᱵᱚᱸᱜᱟ ᱵᱚᱨᱛᱮ ᱠᱤᱪᱩᱣᱟᱹ ᱦᱟᱥᱟᱭ ᱨᱟᱠᱟᱵ ᱠᱮᱜᱼᱟ᱾ ᱦᱟᱸᱥ ᱡᱤᱣᱤ ᱠᱤᱱ ᱨᱟᱜ ᱱᱮᱦᱚᱨ, ᱦᱟᱸᱥ ᱡᱤᱣᱤ ᱠᱤᱱ ᱨᱟᱜ ᱦᱚᱢᱚᱨᱟ, ᱛᱚᱠᱟ ᱨᱮ ᱯᱟᱹᱨᱤ ᱠᱤᱱ ᱵᱤᱞᱤ ᱦᱳ᱾ ᱪᱟᱸᱫᱚ ᱵᱚᱸᱜᱟᱭ ᱡᱟᱱᱟᱢᱟ ᱫᱚ, ᱪᱟᱸᱫᱚ ᱵᱚᱸᱜᱟᱭ ᱵᱟᱰᱟᱭᱟ ᱫᱚ, ᱠᱩᱥᱤ ᱠᱟᱛᱮ ᱵᱮᱸᱜᱮᱫ ᱟᱹᱠᱤᱱ ᱦᱳ᱾ ᱫᱟᱜ ᱡᱤᱣᱤ ᱠᱚ ᱫᱟᱜ ᱛᱟᱞᱟ ᱨᱮ, ᱡᱮᱜᱮ ᱡᱤᱣᱤ ᱠᱚ ᱵᱩᱨᱩ ᱪᱚᱴ ᱨᱮ, ᱪᱟᱸᱫᱚ ᱵᱚᱸᱜᱟᱭ ᱨᱟᱹᱥᱠᱟᱹ ᱧᱟᱢᱚᱜ ᱦᱳ᱾ ᱱᱟᱲᱫᱮ ᱤᱠᱷᱟᱹᱱ ᱵᱟᱝ ᱥᱟᱹᱨᱤᱭᱟ, ᱱᱟᱲᱫᱮ ᱤᱠᱷᱟᱹᱱ ᱵᱟᱝ ᱛᱤᱭᱩᱜᱼᱟ, ᱪᱟᱸᱫᱚ ᱵᱚᱸᱜᱟᱭ ᱱᱟᱲᱫᱮ ᱤᱫᱤ ᱦᱚ᱾ ᱭᱚᱜᱚᱢ ᱫᱚᱨᱭᱟ ᱛᱟᱞᱟ ᱠᱷᱚᱱ ᱫᱚ ᱵᱟᱦᱟ ᱛᱩᱞᱟᱹᱢ ᱦᱟᱥᱟ ᱠᱷᱚᱱ ᱫᱚ ᱪᱮᱠᱟ ᱛᱮᱫᱚ ᱦᱟᱥᱟ ᱨᱟᱠᱟᱵ ᱦᱚ᱾ ᱴᱷᱟᱹᱠᱩᱨ ᱴᱷᱟᱹᱠᱨᱟᱹᱱ ᱠᱩᱯᱩᱞᱤ ᱠᱤᱱ, ᱴᱷᱟᱹᱠᱩᱨ ᱴᱷᱟᱹᱠᱨᱟᱹᱱ ᱨᱚᱯᱚᱲᱟ ᱠᱤᱱ, ᱠᱤᱪᱩᱣᱟᱹ ᱫᱚᱭ ᱱᱟᱡᱚᱢ ᱛᱤᱭᱩᱜ ᱦᱚ᱾ ᱠᱤᱪᱩᱣᱟᱹ ᱥᱚᱸᱜᱮ ᱭᱩᱱᱩᱢ ᱮᱱᱟ, ᱠᱤᱪᱩᱣᱟᱹ ᱥᱚᱸᱜᱮ ᱨᱟᱠᱟᱵ ᱮᱱᱟ, ᱵᱩᱨᱩ ᱡᱟᱯᱟᱜ ᱦᱟᱥᱟᱭ ᱨᱟᱠᱟᱵ ᱦᱚ᱾ ᱫᱚᱨᱭᱟ ᱨᱤᱢᱤᱞ ᱨᱟᱠᱟᱵ ᱮᱱᱟ, ᱦᱟᱥᱟ ᱪᱮᱛᱟᱱ ᱫᱟᱜ ᱧᱩᱨ ᱮᱱᱟ, ᱪᱟᱸᱫᱚ ᱵᱚᱸᱜᱟᱭ ᱨᱟᱹᱥᱠᱟᱹ ᱧᱟᱢᱚᱜ ᱦᱚ᱾ ᱱᱚᱰᱮ ᱵᱟᱰᱟᱭ ᱡᱚᱝ ᱞᱮᱠᱟᱛᱮ ᱚᱞ ᱟᱠᱟᱱᱟ, ᱴᱷᱟᱹᱠᱩᱨ ᱪᱟᱸᱫᱚ ᱵᱚᱸᱜᱟ ᱵᱟᱵᱟ, ᱴᱷᱟᱹᱠᱨᱟᱹᱱ ᱵᱚᱸᱜᱟ ᱱᱟᱭᱚ, ᱱᱩᱠᱤᱱ ᱵᱟᱱᱟᱨ ᱢᱤᱫ ᱨᱮᱜᱮ ᱠᱤᱱ ᱛᱟᱦᱮᱸ ᱟᱠᱟᱱᱟ᱾ ᱱᱩᱠᱤᱱ ᱢᱤᱫ ᱠᱟᱛᱮ ᱜᱮ ᱡᱚᱛᱚᱣᱟᱜ ᱥᱤᱨᱡᱟᱹᱣ ᱟᱠᱟᱱᱟ᱾ ᱱᱤᱭᱟᱹ ᱛᱟᱭᱚᱢ ᱟᱨ ᱢᱤᱫᱴᱟᱝ ᱥᱮᱨᱮᱧ ᱵᱚᱱ ᱧᱮᱞᱟ, ᱚᱱᱟ ᱦᱩᱭᱩᱜ ᱠᱟᱱᱟ, ᱦᱟᱥᱟ ᱪᱮᱛᱟᱱ ᱨᱮ ᱡᱚᱛᱚ ᱞᱮᱠᱟᱱᱟᱜ ᱫᱟᱨᱮᱭᱮᱱᱟ, ᱠᱟᱨᱟᱢ ᱫᱟᱨᱮ ᱪᱮᱛᱟᱱ ᱨᱮ ᱦᱟᱸᱥ ᱡᱤᱣᱤ ᱠᱤᱱ ᱵᱤᱞᱤ ᱞᱮᱫᱼᱟ, ᱚᱸᱰᱮ ᱠᱷᱚᱱ ᱦᱚᱲ ᱠᱤᱱ ᱡᱟᱱᱟᱢᱮᱱᱟ, ᱪᱟᱸᱫᱚᱭ ᱨᱟᱹᱥᱠᱟᱹᱭᱮᱱᱟ᱾ ᱜᱩᱲᱜᱩ ᱫᱷᱤᱨᱤ ᱦᱟᱥᱟ ᱨᱮᱫᱚ ᱪᱟᱸᱫᱚ ᱵᱚᱸᱜᱟ ᱤᱛᱟᱹᱭ ᱨᱮᱫᱚ ᱥᱤᱨᱚᱢ ᱵᱩᱫᱟᱹ ᱫᱟᱨᱮ ᱮᱱᱟ ᱦᱳ᱾ ᱥᱤᱨᱚᱢ ᱵᱩᱫᱟᱹ ᱛᱟᱞᱟ ᱨᱮᱫᱚ ᱡᱮᱜᱮ ᱫᱟᱨᱮ ᱫᱟᱨᱮᱭᱮᱱᱟ, ᱠᱟᱨᱟᱢ ᱫᱟᱨᱮ ᱫᱟᱨᱮ ᱥᱮᱬᱟ ᱦᱳ᱾ ᱦᱟᱸᱥ ᱡᱤᱣᱤ ᱠᱤᱱ ᱱᱩᱰᱟᱹᱣ ᱨᱟᱠᱟᱵ, ᱦᱟᱸᱥ ᱡᱤᱣᱤ ᱠᱤᱱ ᱱᱩᱰᱟᱹᱣ ᱱᱟᱬᱜᱚᱱ, ᱫᱟᱨᱮ ᱨᱮᱠᱤᱱ ᱨᱟᱠᱟᱵ ᱮᱱᱟ ᱦᱳ᱾ ᱠᱟᱨᱟᱢ ᱫᱟᱨᱮ ᱪᱟᱸᱜᱟ ᱯᱟᱴᱮᱫ, ᱠᱟᱨᱟᱢ ᱥᱟᱠᱟᱢ ᱛᱩᱠᱟᱹ ᱠᱩᱪᱤᱛ, ᱛᱩᱠᱟᱹ ᱨᱮᱠᱤᱱ ᱵᱤᱞᱤ ᱠᱮᱫᱟ ᱦᱳ᱾ ᱪᱟᱸᱫᱚ ᱵᱚᱸᱜᱟᱭ ᱛᱷᱩᱢᱟᱫ ᱟᱫᱚ ᱵᱤᱞᱤ ᱠᱤᱱ ᱫᱚ ᱯᱚᱥᱟᱜ ᱮᱱᱟ, ᱦᱚᱲ ᱡᱤᱣᱤ ᱠᱤᱱ ᱡᱟᱱᱟᱢ ᱮᱱᱟ ᱦᱳ᱾ ᱦᱚᱲ ᱡᱤᱣᱤ ᱠᱤᱱ ᱠᱩᱲᱤ ᱠᱚᱲᱟ, ᱦᱚᱲ ᱡᱤᱣᱤ ᱠᱤᱱ ᱨᱟᱜ ᱱᱮᱦᱚᱨᱟ, ᱪᱟᱸᱫᱚ ᱵᱚᱸᱜᱟᱭ ᱱᱟᱡᱚᱢ ᱠᱤᱱᱟ ᱦᱳ᱾ ᱱᱩᱠᱤᱱ ᱡᱤᱣᱤ ᱠᱤᱱ ᱡᱤᱣᱤ ᱫᱚ ᱥᱟᱹᱨᱤ, ᱱᱩᱠᱤᱱ ᱡᱤᱣᱤ ᱠᱤᱱ ᱱᱟᱲᱫᱮ ᱥᱟᱹᱨᱤ, ᱪᱟᱸᱫᱚ ᱵᱚᱸᱜᱟᱭ ᱥᱟᱹᱨᱤ ᱠᱮᱫᱟ ᱦᱳ᱾ ᱱᱮᱦᱚᱨᱤᱧ ᱠᱤᱱ, ᱵᱚᱸᱜᱟ ᱟᱹᱧ ᱠᱤᱱ, ᱯᱟᱸᱡᱟᱭᱤᱧ ᱠᱤᱱ, ᱥᱮᱴᱮᱡ ᱤᱧ ᱠᱤᱱ, ᱪᱟᱸᱫᱚ ᱵᱚᱸᱜᱟᱭ ᱨᱟᱹᱥᱠᱟᱹ ᱧᱟᱢᱚᱜ ᱦᱳ᱾ ᱱᱚᱰᱮ ᱚᱞ ᱟᱠᱟᱱᱟ ᱠᱟᱨᱟᱢ ᱫᱟᱨᱮ᱾ ᱟᱫᱷᱟᱱ ᱠᱚ ᱢᱮᱱᱟ ᱵᱟᱲᱮ ᱦᱮᱸᱥᱟᱜ ᱫᱟᱨᱮ ᱨᱮ ᱟᱨ ᱟᱫᱷᱟᱱ ᱠᱚ ᱢᱮᱱᱟ ᱟᱛᱱᱟᱜ ᱫᱟᱨᱮ ᱨᱮ ᱦᱚᱲ ᱠᱤᱱ ᱡᱟᱱᱟᱢ ᱢᱟᱲᱟᱝ ᱞᱮᱱᱟ᱾ ᱰᱷᱮᱨ ᱫᱚ ᱠᱟᱨᱟᱢ ᱜᱮᱠᱚ ᱢᱮᱱᱟ᱾